ᱥᱟᱞᱟ ᱱᱩᱠᱩ ᱨᱚ ᱜᱟᱶᱛᱮ ᱡᱟᱹᱯᱤᱫ ᱜᱮ ᱥᱩᱠ ᱫᱚ ᱵᱟᱠᱚ ᱡᱟᱹᱯᱤᱫ ᱦᱚᱪᱚ ᱟᱢᱟ᱾ ᱦᱮᱭ, ᱱᱩᱠᱩ ᱨᱚ ᱞᱮᱯᱲᱟ ᱡᱟᱹᱯᱤᱫ ᱜᱮ ᱵᱟᱠᱚ ᱡᱟᱹᱯᱤᱫ ᱦᱚᱪᱚ ᱟᱢᱟ᱾ ᱦᱮᱭ, ᱨᱚ, ᱦᱮᱭ᱾ ᱮᱢᱚᱱ ᱴᱷᱮᱸᱜᱟ ᱠᱚᱛᱮ ᱫᱟᱞ ᱫᱟᱞ ᱯᱮᱭᱟ ᱦᱟᱸᱜ᱾ ᱱᱩᱠᱩ ᱨᱚ ᱡᱟᱹᱯᱤᱫ ᱜᱮ ᱵᱟᱠᱚ ᱡᱟᱹᱯᱤᱫ ᱦᱚᱪᱚ ᱟᱢᱟ ᱥᱩᱠ ᱛᱮ᱾ ᱚᱠᱚᱭ, ᱚᱠᱚᱭ, ᱚᱠᱚᱭ? ᱦᱮᱸ? ᱚᱠᱟᱨᱮ ᱯᱚᱛᱟᱢ ᱧᱮᱞᱮᱭᱟ? ᱭᱟ, ᱞᱮᱯᱲᱟ, ᱟᱯᱮ ᱯᱟᱱᱴᱩ ᱟᱨ ᱨᱟᱱᱴᱩ? ᱟᱴᱚᱠᱮᱭᱟ? ᱦᱮᱡ ᱥᱮ ᱵᱚᱛᱚᱨ ᱦᱚᱪᱚ ᱠᱤᱫᱤᱧᱟ ᱯᱮ᱾ ᱟᱹᱰᱤ ᱱᱟᱯᱟᱭ ᱠᱩᱠᱢᱩ ᱠᱟᱱ ᱛᱟᱦᱮᱱᱟ᱾ ᱮᱠᱫᱚᱢ ᱪᱮᱫ ᱮᱢ ᱞᱟᱹᱭᱟ, ᱟᱹᱰᱤ ᱰᱮᱧᱡᱟᱨ ᱨᱮ ᱠᱩᱠᱢᱩ ᱠᱟᱱ ᱛᱟᱦᱮᱱᱟ, ᱟᱹᱰᱤ ᱱᱟᱯᱟᱭᱟ ᱢᱮᱱᱫᱚ, ᱵᱩᱡᱷᱟᱹᱣ᱾ ᱟᱢ ᱞᱟᱹᱭ ᱠᱮᱫ ᱢᱟᱱᱮ ᱥᱮᱫᱟᱭ ᱰᱟᱺᱜᱩᱣᱟᱹ ᱨᱮᱱᱟᱜ ᱠᱟᱛᱷᱟ ᱜᱮᱞᱤᱧ ᱨᱳᱢᱟᱱᱴᱤᱠ ᱵᱟᱞᱟ ᱞᱤᱧ ᱩᱭᱦᱟᱹᱨᱮᱫ ᱛᱟᱦᱮᱱ, ᱵᱩᱡᱷᱟᱹᱣ, ᱵᱟᱦᱟ ᱵᱟᱜᱟᱱ ᱛᱟᱞᱟᱨᱮ᱾ ᱫᱷᱮᱴ ᱞᱮᱯᱲᱟ᱾ ᱟᱪᱪᱷᱟ, ᱚᱠᱟ ᱛᱮᱵᱚᱱ ᱪᱟᱞᱟᱜᱼᱟ? ᱚᱠᱟ ᱛᱮᱵᱚᱱ ᱪᱟᱞᱟᱜᱼᱟ? ᱭᱟ, ᱛᱮᱦᱮᱧ ᱫᱚ ᱩᱲᱤᱥᱥᱟ, ᱚᱱᱮ ᱯᱚᱠᱚᱴᱤᱭᱟᱹ ᱨᱮ᱾ ᱟᱪᱪᱷᱟ, ᱟᱪᱪᱷᱟ, ᱛᱮᱦᱮᱧ ᱜᱮ 24 ᱛᱟᱹᱨᱤᱠᱷ ᱥᱮ? ᱟᱪᱪᱷᱟ, ᱪᱚ, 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 ᱪᱟᱞᱟᱜ ᱟᱵᱚᱱ, ᱪᱚ᱾ ᱭᱟ, ᱦᱤᱲᱤᱧ ᱞᱮ ᱞᱮᱯᱲᱟ, ᱟᱢ ᱡᱟᱹᱯᱤᱫ ᱡᱟᱹᱯᱤᱫ ᱠᱮᱫ, ᱚᱱᱟ ᱵᱚᱲᱚᱡ ᱦᱟᱺᱰᱤ ᱧᱩ ᱠᱟᱛᱮ, ᱥᱟᱨᱮᱡ ᱵᱚᱲᱚᱡ ᱦᱟᱺᱰᱤ ᱧᱩ ᱠᱟᱛᱮ, ᱦᱮᱸ ᱥᱮ? ᱛᱚ ᱴᱷᱤᱠ ᱜᱮᱭᱟ᱾ ᱰᱟᱝᱨᱤ ᱢᱮᱨᱚᱢ ᱫᱚ ᱤᱧ ᱜᱩᱯᱤ ᱫᱚ ᱛᱷᱚᱲᱤᱧ ᱪᱟᱞᱟᱣ ᱠᱟᱱᱟ᱾ ᱧᱮᱞᱤᱧ ᱦᱟᱸᱜ ᱚᱠᱟ ᱞᱮᱠᱟ ᱟᱢ ᱤᱫᱤ᱾ ᱩᱱᱤ ᱢᱟ ᱪᱟᱞᱟᱣ ᱠᱟᱱᱟ ᱦᱟᱱᱟ ᱠᱟᱹᱢᱤ, ᱵᱷᱟᱴᱟ ᱠᱟᱹᱢᱤ᱾ ᱦᱤᱡᱩᱜ ᱠᱟᱱᱟ᱾ ᱚ, ᱟᱫᱚ ᱴᱷᱤᱠ ᱜᱮᱭᱟ ᱛᱚᱵᱮ, ᱰᱟᱝᱨᱤ ᱦᱟᱱᱟ ᱦᱟᱱᱛᱮ ᱢᱤᱫᱴᱟᱝ ᱢᱮᱱᱟᱭᱟ, ᱩᱱᱠᱩ ᱰᱟᱝᱨᱤ ᱠᱚᱧ ᱠᱷᱟᱹᱲ ᱞᱮᱠᱚ ᱜᱮ, ᱢᱮᱨᱚᱢ ᱠᱚ᱾ ᱟᱨ ᱴᱷᱤᱠ ᱜᱮᱭᱟ, ᱨᱮᱰᱤᱜ ᱯᱮ, ᱦᱮᱸ? ᱞᱮᱯᱲᱟ ᱚᱠᱟ ᱠᱚᱨᱮ ᱛᱟᱦᱮᱸᱭᱮᱱᱟ? ᱡᱩᱛᱟᱹ ᱠᱚᱛᱤᱧ, ᱠᱟᱪᱟ ᱠᱚᱛᱤᱧ ᱫᱚ᱾ ᱚᱠᱟ ᱠᱚᱨᱮ ᱤᱧ ᱦᱤᱞᱳᱜ ᱵᱩᱞ ᱠᱟᱛᱮᱧ ᱫᱚᱦᱚ ᱠᱮᱜᱼᱟ, ᱚᱠᱟ ᱰᱟᱝᱨᱤ ᱜᱚᱲᱟ ᱠᱚᱨᱮ ᱯᱟᱞᱮ᱾ ᱦᱟᱯᱮ, ᱯᱟᱱᱛᱮ ᱦᱩᱭ ᱞᱮᱱ᱾ ᱦᱚᱸᱜᱼᱚᱭ ᱧᱟᱢ ᱠᱟᱜ ᱫᱚ᱾ ᱮ, ᱡᱩᱛᱟᱹ ᱚᱠᱟᱭᱮᱱᱟ ᱵᱟᱝ? ᱦᱟᱯᱮ, ᱠᱟᱹᱴᱤᱡ ᱢᱟ ᱯᱷᱤᱴᱤᱝ ᱧᱚᱜ ᱦᱩᱭ ᱞᱮᱱ ᱜᱮ᱾ ᱟᱪᱪᱷᱟ, ᱱᱟᱜ ᱜᱟᱛᱮ ᱵᱩᱲᱦᱤ ᱵᱩᱲᱦᱤ ᱠᱩᱲᱤ ᱠᱚ ᱢᱟ ᱠᱩᱥᱤᱭᱟᱜᱼᱟ, ᱵᱟᱠᱚ ᱠᱩᱥᱤᱭᱟᱜᱼᱟ᱾ ᱦᱟᱯᱮ᱾ ᱵᱟᱦ, ᱠᱟᱡᱟᱠ ᱜᱮ ᱧᱮᱞᱚᱜ ᱠᱟᱱ ᱛᱟᱵᱚᱱᱟ᱾ ᱵᱟᱦ, ᱦᱤᱨᱳ ᱜᱮ᱾ ᱴᱩᱯᱤ ᱞᱟᱜᱟᱣ ᱦᱩᱭᱩᱜᱼᱟ᱾ ᱱᱚᱣᱟ ᱫᱚ ᱠᱚᱲᱟ ᱠᱟᱱᱟ ᱠᱚ ᱥᱮ? ᱵᱟᱝ, ᱦᱟᱲᱟᱢ ᱠᱚ᱾ ᱵᱟᱥ, ᱳᱠᱮ, ᱨᱮᱰᱤ᱾ ᱡᱩᱛᱟᱹ ᱚᱠᱟᱨᱮ? ᱱᱚᱜᱼᱚᱭ ᱛᱚ᱾ ᱡᱩᱛᱟᱹ ᱞᱟᱜᱟᱣ ᱞᱮᱱᱠᱷᱟᱱ ᱜᱮ ᱦᱩᱭᱱᱟ᱾ ᱥᱟᱞᱟ, ᱵᱚᱦᱚᱜ ᱜᱮ ᱵᱟᱹᱧ ᱫᱟᱲᱮᱭᱟᱜ ᱠᱟᱱᱟ᱾ ᱠᱟᱴᱟᱣ ᱜᱮ᱾ ᱢᱤᱫᱴᱤᱡ ᱠᱟᱴᱟ ᱦᱚᱧ ᱦᱚᱨᱚᱜ ᱜᱮᱭᱟ, ᱩᱯᱟᱹᱭ ᱫᱚ ᱵᱟᱹᱪᱩᱜ᱾ ᱢᱟᱥᱮ, ᱪᱮᱫ ᱞᱮᱠᱟ ᱧᱮᱞᱚᱜ ᱠᱟᱱᱟ? ᱯᱟᱛᱟ ᱮᱱᱮᱡ ᱠᱚᱲᱟ ᱞᱮᱠᱟ ᱧᱮᱞᱚᱜ ᱠᱟᱱᱟ ᱥᱮ ᱵᱟᱝᱟ? ᱞᱟᱹᱭ ᱛᱟᱵᱚᱱ ᱯᱮᱥᱮ᱾ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱱᱤᱛᱚᱜ ᱫᱚ ᱪᱟᱞᱟᱣ ᱞᱮᱱ ᱜᱮ ᱯᱟᱛᱟ ᱦᱟᱥ᱾ ᱱᱩᱠᱩᱭᱟ? ᱭᱟ, ᱱᱚᱱᱛᱮ ᱠᱷᱟᱱ ᱫᱚ ᱵᱟᱝᱟ᱾ ᱱᱤᱛᱚᱜ ᱮᱱᱟ ᱵᱮ, ᱱᱤᱛᱚᱜ ᱮᱱᱟ᱾ ᱳᱭᱟ᱾ ᱳᱭᱟ᱾ ᱪᱚ, ᱪᱚ, ᱪᱚ᱾ ᱦᱟᱯᱮ᱾ ᱟᱪᱪᱷᱟ, ᱩᱱᱤ ᱫᱚ ᱵᱟᱭ ᱦᱩᱭᱩᱜ ᱠᱟᱱᱟ᱾ ᱥᱟᱞᱟ ᱩᱱᱤ ᱥᱟᱞᱟ ᱡᱚᱴᱟᱣ ᱠᱮᱫᱮ, ᱩᱱᱤ ᱦᱟᱲᱟᱢ ᱦᱚᱲ ᱥᱟᱞᱟ ᱡᱚᱴᱟᱣ ᱠᱮᱫᱮ᱾ ᱠᱩᱲᱤ ᱠᱚ ᱵᱟᱠᱷᱟᱱ ᱵᱟᱠᱚ ᱠᱩᱥᱤᱭᱟᱜ ᱵᱚᱱᱟ᱾ ᱪᱚ, ᱪᱟᱞᱟᱣ ᱞᱮᱱ ᱜᱮᱵᱚᱱ᱾ ᱜᱮ ᱩᱱᱠᱩ ᱰᱟᱹᱴᱠᱟᱹ ᱢᱟᱹᱴᱠᱟᱹ ᱯᱚᱴᱮ ᱠᱚᱢᱟ ᱱᱚᱰᱮ ᱜᱮ ᱧᱟᱯᱟᱢ ᱤᱧ ᱞᱟᱹᱭᱮᱫ ᱠᱚ ᱛᱟᱦᱮᱸ ᱫᱚ, ᱱᱚᱰᱮ ᱵᱚᱱ ᱡᱟᱨᱣᱟᱜ ᱛᱮ ᱩᱴᱷᱟᱹᱜ ᱵᱚᱱ ᱢᱤᱫ ᱛᱮ ᱯᱟᱛᱟ ᱧᱮᱞ᱾ ᱠᱚ ᱵᱟᱹᱜᱤ ᱦᱚᱴᱚ ᱟᱹᱫᱤᱧᱟ᱾ ᱟᱹᱰᱤ ᱱᱩᱠᱩ ᱠᱚᱲᱟ ᱦᱚᱲᱟᱜ ᱡᱩᱨ ᱟᱞᱟᱫᱟ ᱜᱮᱭᱟ, ᱵᱟᱠᱚ ᱡᱚᱴᱟᱣᱟ ᱟᱯᱱᱟᱨ ᱦᱟᱲᱟᱢ ᱦᱚᱲ ᱜᱮ᱾ ᱴᱷᱤᱠ ᱜᱮᱭᱟ, ᱩᱴᱷᱟᱹᱜ ᱤᱧ ᱵᱟᱹᱧ ᱰᱮᱨᱤᱭᱟ, ᱯᱟᱞᱮ ᱪᱟᱞᱟᱣᱮᱱ ᱜᱮᱭᱟ ᱠᱚ᱾ ᱯᱟᱛᱟ ᱨᱤᱧ ᱰᱟᱲᱚᱢᱮᱫ ᱠᱚᱣᱟ, ᱦᱟᱸᱜ 12ᱧ ᱵᱟᱡᱟᱣᱮᱫ ᱠᱚᱣᱟ ᱩᱱᱠᱩ᱾ ᱦᱤᱡᱩᱜ ᱵᱤᱱ ᱞᱚᱜᱚᱱ, ᱵᱟᱝ ᱵᱟᱹᱜᱤ ᱦᱚᱴᱚ ᱵᱤᱱᱟ᱾ ᱪᱟᱞᱟᱜ ᱠᱟᱱᱟᱞᱤᱧ᱾ No, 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 no. No, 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 no. ᱛᱤᱱᱟᱹᱜ ᱤᱧ ᱦᱚᱨᱚᱵᱚᱨᱚᱜ ᱠᱟᱱᱟ, ᱤᱱᱟᱹᱜ ᱜᱮ ᱪᱮᱫ ᱦᱚᱸ ᱵᱟᱭ ᱜᱟᱱᱚᱜ ᱠᱟᱱᱟ᱾ ᱫᱩᱲᱩᱵ᱾ ᱛᱷᱚᱲᱟ ᱱᱟᱜ᱾ ᱤᱧ ᱦᱚᱨᱚᱵᱚᱨᱚ ᱪᱟᱞᱟᱜ ᱠᱟᱱᱟ, ᱤᱱᱟᱹᱜ ᱜᱮ ᱮᱠᱫᱚᱢ ᱦᱟᱱᱟ ᱯᱟᱛᱟ ᱴᱟᱺᱰᱤ ᱥᱮᱴᱮᱨ ᱛᱮᱫᱚ ᱰᱟᱸᱰᱟ ᱠᱚ ᱨᱟᱹᱯᱩᱫ ᱤᱫᱤᱧᱟ ᱯᱟᱞᱮ᱾ ᱥᱮ ᱩᱱᱠᱩ ᱚᱸᱡᱽᱨᱟ ᱠᱚᱲᱟ ᱠᱷᱟᱹᱛᱤᱨ ᱛᱮᱜᱮ ᱱᱚᱝᱠᱟᱜ ᱠᱟᱱᱟ, ᱦᱚᱨᱚᱵᱚᱨᱚ ᱪᱟᱵᱟᱜ ᱠᱟᱱᱟ᱾ ᱦᱟᱯᱮ ᱩᱴᱷᱟᱹᱣ ᱞᱮᱱ ᱜᱤᱧ ᱯᱟᱛᱟ ᱧᱮᱞ᱾ ᱯᱟᱛᱟ ᱴᱟᱺᱰᱤ ᱢᱟ ᱟᱹᱰᱤ ᱡᱳᱨ ᱜᱮ ᱵᱷᱤᱲ ᱠᱟᱱ ᱫᱚ, ᱠᱚᱲᱟ ᱠᱩᱲᱤ ᱛᱮ ᱯᱩᱨᱟᱹ ᱠᱚ ᱞᱟᱴ ᱯᱷᱟᱴ ᱪᱟᱵᱟ ᱟᱠᱟᱫ ᱫᱚ, ᱯᱩᱨᱟᱹ ᱠᱚ ᱞᱟᱯᱟ ᱞᱩᱸᱰᱟᱹ ᱪᱟᱵᱟ ᱟᱠᱟᱫ᱾ ᱦᱟᱯᱮ ᱥᱮ, ᱚᱱᱛᱮ ᱜᱤᱧ ᱪᱟᱞᱟᱜ ᱵᱟᱠᱷᱟᱱ᱾ ᱵᱟᱝ, ᱤᱧ ᱫᱚ ᱢᱟ ᱦᱟᱺᱰᱤ ᱵᱟᱹᱴᱤ ᱥᱮᱱ ᱤᱧ ᱪᱟᱞᱟᱜᱼᱟ᱾ ᱯᱟᱛᱟ ᱴᱟᱺᱰᱤ ᱥᱮᱱ ᱞᱟᱯᱟ ᱞᱩᱸᱰᱟᱹ᱾ ᱴᱷᱤᱠ ᱜᱮᱭᱟ, ᱦᱟᱯᱮ ᱞᱮ ᱦᱟᱺᱰᱤ ᱵᱟᱹᱴᱤ ᱥᱮᱱ ᱜᱤᱧ ᱪᱟᱞᱟᱜᱼᱟ᱾ ᱛᱤᱱᱟᱹᱜ ᱡᱚᱢ ᱵᱟᱝ ᱦᱩᱭᱩᱜᱼᱟ᱾ ᱡᱚᱛᱚ ᱢᱟ ᱜᱤᱰᱤ ᱛᱟᱵᱚᱱᱟ᱾ ᱟᱨ ᱠᱩᱲᱤ ᱯᱚᱴᱟᱣ ᱵᱟᱲᱟ ᱞᱟᱹᱭ ᱛᱟᱦᱮᱸ ᱠᱟᱱ᱾ ᱠᱩᱲᱤ ᱦᱚᱸ ᱠᱚ ᱵᱟᱯᱞᱟᱜ ᱵᱚᱱᱟ ᱵᱷᱮᱜᱟᱨ ᱛᱮᱭᱟ᱾ ᱞᱮᱯᱲᱟ ᱩᱱᱠᱩ ᱠᱚᱲᱟ, ᱵᱚᱨᱡᱟᱛ ᱠᱚᱲᱟ᱾ ᱵᱟᱹᱜᱤ ᱦᱚᱴᱚᱣᱟᱜ ᱛᱤᱧᱟᱹ ᱭᱟ, ᱦᱟᱲᱟᱢ ᱦᱚᱲ ᱠᱮᱪᱨᱟ, ᱪᱮᱫ ᱤᱧ ᱪᱤᱠᱟᱹᱭᱟ, ᱵᱟᱹᱧ ᱪᱤᱠᱟᱹᱭᱟ᱾ ᱟᱹᱰᱤ ᱚᱸᱡᱽᱨᱟ ᱦᱚᱲ ᱠᱟᱱᱟ ᱠᱚ ᱭᱟ᱾ ᱦᱟᱯᱮ᱾ ᱦᱩᱭ ᱞᱮᱱ ᱜᱮ᱾ ᱦᱩᱭ ᱞᱮᱱ ᱜᱮ ᱮᱠᱞᱟ ᱜᱮ ᱚᱲᱟᱜ ᱫᱚ᱾ ᱟᱨ ᱱᱚᱣᱟ ᱰᱷᱮᱞᱟ ᱞᱟᱴᱟ ᱨᱮ ᱱᱚᱝᱠᱟ ᱛᱮ ᱵᱚ ᱰᱟᱦᱟᱨ ᱠᱟᱜ ᱱᱟ, ᱜᱚᱴᱟᱧ ᱥᱚᱵᱚᱜ ᱦᱮᱡ ᱮᱱᱟ ᱮᱠᱫᱚᱢ ᱯᱟᱹᱪᱷᱞᱟᱹ᱾ ᱱᱮᱱᱮ ᱜᱚ ᱯᱟᱛᱟ, ᱯᱟᱛᱟ ᱨᱮᱢᱟ ᱛᱩᱭᱩ ᱠᱚ ᱡᱚᱢ ᱠᱮᱫᱮᱭᱟ᱾ ᱥᱟ ᱩᱱᱠᱩ ᱠᱚᱲᱟ ᱥᱟᱞᱟ ᱮᱠᱫᱚᱢ ᱛᱤᱱᱤ ᱪᱮᱦᱨᱟ ᱟᱨᱟᱢ ᱥᱮ ᱡᱟᱹᱯᱤᱫ ᱞᱮ ᱨᱟᱪᱟᱨᱮ᱾ ᱦᱚᱨᱚᱵᱚᱨᱚ ᱦᱮᱡ ᱠᱟᱛᱮᱱ ᱠᱚ ᱦᱚᱦᱚᱣᱟᱫᱤᱧ ᱛᱮ ᱢᱮᱛᱟᱹᱧ ᱠᱟᱱᱟ ᱠᱚ, "ᱪᱷᱟᱹᱜᱩᱱᱟ ᱫᱟ ᱭᱟ, ᱯᱟᱛᱟ ᱧᱮᱞ ᱵᱚᱱ ᱪᱟᱞᱟᱜᱼᱟ᱾" ᱟᱨ ᱞᱮᱯᱲᱟ ᱪᱟᱞᱟᱜ ᱵᱤᱫᱟᱹᱞ ᱛᱮ ᱠᱷᱟᱱ ᱫᱚ ᱩᱱᱠᱩ ᱫᱚᱠᱚ ᱵᱟᱹᱜᱤ ᱦᱚᱴᱚᱣᱟᱫᱤᱧᱟ ᱩᱱᱠᱩ᱾ ᱟᱨ ᱟᱯᱱᱟᱨ ᱱᱚᱜᱼᱚ ᱱᱚᱝᱠᱟ ᱨᱟᱴ ᱯᱟᱴ ᱵᱚᱱ ᱪᱟᱞᱟᱣ ᱮᱱᱟ, ᱜᱚᱴᱟ ᱡᱟᱸᱜᱟ ᱜᱚᱴᱟ ᱵᱚᱱ ᱵᱩᱸᱰᱩᱨ ᱯᱷᱟᱨᱪᱟ ᱟᱠᱟᱱᱟ᱾ ᱟᱫᱚ ᱪᱮᱫ ᱮᱢ ᱞᱟᱹᱭᱟ ᱞᱮ, ᱵᱤᱥᱛᱤ ᱜᱮ ᱮᱱᱮᱡ ᱦᱩᱭᱱᱟ ᱯᱟᱛᱟ ᱨᱮᱢᱟ, ᱞᱟᱯᱟ ᱞᱩᱸᱰᱟᱹ ᱟᱛᱮ ᱮᱱᱮᱡ ᱦᱩᱭᱱᱟ ᱜᱚᱴᱟ ᱮᱠᱫᱚᱢ᱾ ᱱᱮᱱᱮ ᱜᱚ ᱯᱟᱛᱟ, ᱯᱟᱛᱟ ᱨᱮᱢᱟ ᱛᱩᱭᱩ ᱠᱚ ᱡᱚᱢ ᱠᱮᱫᱮᱭᱟ᱾ ᱡᱩᱛᱟᱹ ᱚᱠᱟᱭᱮᱱᱟ ᱞᱮᱯᱲᱟ? ᱦᱮᱸ? ᱡᱩᱛᱟᱹ ᱚᱠᱟᱭᱮᱱᱟ ᱞᱮᱯᱲᱟ? ᱮᱠᱷᱮᱱ ᱡᱟᱸᱜᱟ ᱜᱮ ᱫᱚ᱾ ᱦᱮᱸ? ᱮᱠᱷᱮᱱ ᱡᱟᱸᱜᱟ ᱜᱮ ᱫᱚ, ᱡᱩᱛᱟᱹ ᱫᱚ ᱚᱠᱚᱭ ᱵᱟᱜᱟᱣ ᱠᱮᱫ ᱛᱤᱧᱟ? ᱟᱨ ᱚᱱᱟ ᱞᱟᱹᱰᱩ ᱢᱟᱞᱯᱩᱣᱟᱹ ᱵᱟᱨᱭᱟ ᱛᱟᱦᱮᱸ ᱠᱟᱱᱟ, ᱟᱨ ᱡᱷᱤᱞᱯᱤ, ᱡᱚᱵᱮ ᱡᱷᱤᱞᱯᱤ ᱛᱟᱦᱮᱸ ᱠᱟᱱᱟ᱾ ᱥᱮ ᱩᱱᱤ ᱨᱟᱺᱰᱤ ᱵᱩᱲᱦᱤ ᱪᱟᱢᱤ ᱜᱮ ᱮᱲᱮ ᱠᱤᱫᱤᱧᱟᱭ᱾ ᱩᱱᱤ ᱫᱚ ᱢᱟ ᱥᱮᱫᱟᱭ ᱢᱮᱛᱟᱹᱧ ᱠᱟᱱᱟᱭ, "ᱥᱮᱫᱟᱭ ᱰᱟᱺᱜᱩᱣᱟᱹ ᱵᱟᱞᱟ, ᱱᱮᱛᱟᱨ ᱵᱟᱞᱟᱝ ᱵᱟᱞᱟᱜᱼᱟ᱾" ᱥᱮᱫᱟᱭ ᱰᱟᱺᱜᱩᱣᱟᱹ ᱵᱟᱞᱟ ᱧᱟᱢ ᱠᱤᱫᱤᱧ ᱛᱮ, ᱩᱱᱤ ᱜᱮ ᱯᱟᱞᱮ ᱡᱷᱚᱛᱚ ᱡᱩᱛᱟᱹ ᱠᱚ ᱟᱨ ᱚᱱᱟ ᱢᱟᱞᱯᱩᱣᱟᱹ ᱞᱟᱹᱰᱩ ᱠᱚ, ᱡᱷᱤᱞᱯᱤ ᱞᱟᱹᱰᱩ ᱠᱚ ᱡᱷᱚᱛᱚ ᱮᱲᱮ ᱠᱟᱹᱫᱤᱧᱟ᱾ ᱦᱟᱯᱮ, ᱟᱢ ᱫᱚᱞᱟᱝ ᱨᱮᱛᱟᱢᱮᱫ ᱢᱮᱭᱟ ᱦᱟᱸᱜ ᱥᱳᱢᱵᱟᱨ ᱦᱟᱴ ᱨᱮ᱾ ᱴᱷᱤᱠ ᱜᱮᱭᱟ, ᱦᱟᱯᱮ᱾ ᱭᱟ, ᱡᱩᱛᱟᱹ ᱜᱮ ᱮᱲᱮ ᱠᱤᱫᱤᱧᱟ ᱥᱮ ᱪᱮᱫᱟᱜ? ᱢᱤᱫᱴᱟᱝ ᱜᱮ ᱫᱚ ᱱᱚᱜᱼᱚᱭ ᱢᱟ ᱡᱩᱛᱟᱹ ᱢᱟ ᱢᱤᱫᱴᱟᱝ ᱜᱮ ᱱᱚᱜᱼᱚᱭ ᱦᱚᱨᱚᱜ ᱟᱠᱟᱫ, ᱟᱨ ᱢᱤᱫᱴᱟᱝ ᱫᱚ ᱚᱠᱟᱭᱮᱱ ᱛᱤᱧᱟ? ᱟᱨ ᱤᱭᱟᱹ ᱠᱚ ᱛᱤᱧ ᱱᱚᱜᱼᱚᱭ ᱪᱚᱥᱢᱟ ᱢᱟ ᱢᱮᱱᱟᱜ ᱜᱮᱭᱟ, ᱟᱨ ᱜᱷᱩᱲᱤ᱾ ᱮ ᱞᱮᱯᱲᱟ, ᱱᱚᱰᱮᱧ ᱥᱟᱵ ᱟᱠᱟᱫ ᱭᱟ᱾ ᱱᱚᱰᱮᱧ ᱥᱟᱵ ᱟᱠᱟᱫ, ᱟᱫᱚᱧ ᱞᱟᱹᱭᱟ, ᱡᱩᱛᱟᱹ ᱚᱠᱟᱭᱮᱱ ᱛᱤᱧᱟ? ᱫᱷᱟᱹᱴ, ᱞᱮᱯᱲᱟ ᱱᱟ᱾ ᱦᱟᱯᱮ, ᱦᱚᱨᱚᱜ ᱞᱮᱜᱮᱧ, ᱤᱱᱟᱹ ᱯᱚᱨᱮᱧ ᱪᱟᱞᱟᱜ ᱠᱷᱟᱱᱤᱧ ᱪᱟᱞᱟᱜᱼᱟ, ᱵᱟᱝᱠᱷᱟᱱ ᱫᱚ ᱱᱚᱣᱟ ᱰᱷᱮᱞᱟ ᱞᱟᱛᱟᱨ ᱥᱮᱫ ᱨᱤᱧ ᱡᱟᱹᱯᱤᱫ ᱟᱸᱜᱟᱭᱟ, ᱜᱟᱯᱟ ᱥᱮᱛᱟᱜ ᱤᱧ ᱪᱟᱞᱟᱜᱼᱟ ᱚᱲᱟᱜ ᱫᱚ᱾ ᱡᱟᱦᱟᱸ ᱠᱟᱱ ᱜᱮ᱾ ᱞᱮᱯᱲᱟ ᱱᱟ᱾ ᱟᱨ ᱩᱱᱠᱩ ᱠᱚᱲᱟ ᱜᱟᱯᱟ ᱦᱟᱯᱮ ᱥᱮᱛᱟᱜ ᱵᱮᱲᱟ ᱟᱞᱮᱭᱟᱜ ᱚᱱᱟ ᱪᱷᱟᱴᱠᱟ ᱨᱮ ᱦᱟᱸᱜ, ᱚᱱᱟ ᱯᱤᱸᱰᱟᱹ ᱨᱮᱠᱚ ᱫᱩᱲᱩᱵ ᱢᱟ, ᱡᱷᱚᱛᱚᱧ ᱥᱚᱵᱚᱜ ᱤᱫᱤ ᱠᱚᱣᱟ᱾ ᱞᱮᱯᱲᱟᱱ ᱠᱚᱲᱟ ᱠᱚᱫᱚ ᱵᱟᱹᱜᱤ ᱦᱚᱴᱚᱣᱟᱜ ᱛᱤᱧᱟ ᱱᱚᱜᱼᱚ ᱱᱚᱝᱠᱟ ᱛᱷᱟᱯᱟᱜ ᱛᱷᱩᱯᱟᱹ ᱦᱟᱲᱟᱢ ᱠᱚ᱾ ᱦᱟᱸᱰᱮᱧ ᱛᱷᱟᱯᱟᱭᱮᱜᱼᱟ, ᱱᱟᱰᱮᱧ ᱛᱷᱟᱯᱟᱭᱮᱜᱼᱟ᱾ ᱛᱷᱟᱯᱟ ᱛᱷᱟᱯᱟ ᱛᱤᱧ ᱦᱮᱡ ᱟᱠᱟᱱᱟ ᱚᱲᱟᱜ᱾ ᱚᱲᱟᱜ ᱨᱮᱫᱚ ᱟᱨᱦᱚᱸ ᱤᱧ ᱵᱟᱹᱦᱩᱭ ᱛᱷᱟᱯᱟᱭᱤᱧᱟ᱾ ᱵᱩᱡᱷᱟᱹᱣ ᱠᱮᱜᱼᱟ ᱯᱮ? ᱛᱚ ᱴᱷᱤᱠ ᱜᱮᱭᱟ, ᱚᱲᱟᱜ ᱥᱮᱫ ᱜᱮ ᱩᱴᱷᱟᱹᱣ ᱞᱮᱱ ᱜᱮ ᱱᱤᱛᱚᱜ ᱫᱚ᱾ ᱦᱟᱯᱮ ᱛᱚᱵᱮ, ᱛᱷᱟᱯᱟ ᱛᱷᱟᱯᱟ ᱛᱤᱧ ᱪᱟᱞᱟᱣ ᱞᱮᱱ ᱜᱮ᱾ ᱛᱚ ᱥᱟᱱᱟᱢ ᱠᱚ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱟᱨ ᱛᱮᱦᱮᱧ ᱱᱚᱜᱼᱚᱭ ᱛᱮᱦᱮᱧ ᱢᱤᱫᱴᱟᱝ ᱵᱷᱤᱰᱤᱭᱳ ᱞᱮ ᱥᱩᱴᱤᱝ ᱠᱮᱜᱼᱟ ᱱᱩᱠᱩ ᱵᱟᱹᱵᱩ ᱜᱤᱫᱽᱨᱟᱹ ᱠᱚ ᱤᱫᱤ ᱠᱟᱛᱮ᱾ ᱟᱨ ᱱᱚᱣᱟ ᱫᱚ ᱟᱹᱰᱤ ᱮᱱᱴᱟᱨᱴᱮᱱᱢᱮᱱᱴ ᱵᱷᱤᱰᱤᱭᱳ ᱠᱟᱱᱟ᱾ ᱛᱚ ᱡᱟᱦᱟᱸ ᱛᱤᱱᱟᱹᱜ ᱱᱚᱣᱟ ᱨᱮ ᱥᱮᱵᱚᱱ ᱟᱠᱟᱱᱟ, ᱢᱮᱱᱫᱚ ᱦᱟᱺᱰᱤ ᱯᱟᱹᱨᱣᱟᱹ ᱧᱩ ᱠᱟᱛᱮ ᱱᱚᱝᱠᱟ ᱡᱟᱦᱟᱸ ᱞᱮ ᱮᱠᱴᱤᱝ ᱠᱮᱜᱼᱟ, ᱱᱚᱣᱟ ᱫᱚ ᱚᱱᱞᱤ ᱟᱞᱮ ᱵᱷᱤᱰᱤᱭᱳ ᱞᱟᱹᱜᱤᱫ ᱛᱮᱞᱮ, ᱮᱱᱴᱟᱨᱴᱮᱱᱢᱮᱱᱴ ᱞᱟᱹᱜᱤᱫ ᱞᱮ, ᱢᱟᱱᱮ ᱫᱚᱞᱮ ᱮᱱᱴᱟᱨᱴᱮᱱᱢᱮᱱᱴ ᱞᱟᱹᱜᱤᱫ ᱜᱮ ᱦᱟᱸᱜ ᱞᱮ ᱱᱚᱣᱟ ᱮᱠᱥᱚᱱ ᱠᱮᱜᱼᱟ ᱞᱮ, ᱦᱮᱸ ᱥᱮ᱾ ᱛᱚ ᱨᱤᱭᱮᱞᱤ ᱨᱮᱫᱚ ᱦᱟᱺᱰᱤ ᱯᱟᱹᱨᱣᱟᱹ ᱫᱚ ᱚᱠᱚᱭ ᱦᱚᱸ ᱵᱟᱠᱚ ᱧᱩᱭᱟ ᱱᱩᱠᱩ ᱵᱟᱹᱵᱩ ᱛᱟᱠᱚ ᱫᱚ, ᱟᱹᱞᱤᱧ ᱦᱚᱸ ᱵᱟᱹᱞᱤᱧ ᱵᱟᱲᱟᱭ ᱧᱩᱭ ᱜᱮᱭᱟ, ᱦᱮᱸ ᱥᱮ᱾ ᱟᱨ ᱱᱚᱣᱟ ᱦᱟᱺᱰᱤ ᱯᱟᱹᱨᱣᱟᱹ ᱧᱩ ᱫᱚ ᱟᱹᱰᱤ ᱠᱷᱟᱨᱟᱯ ᱡᱤᱱᱤᱥ ᱠᱟᱱᱟ, ᱟᱞᱚᱯᱮ ᱧᱩᱭ ᱛᱟᱵᱚᱱᱟ᱾ ᱱᱚᱣᱟ ᱵᱷᱤᱰᱤᱭᱳ ᱧᱮᱞ ᱠᱟᱛᱮ ᱟᱞᱚᱯᱮ ᱪᱮᱫ ᱛᱟᱵᱚᱱᱟ᱾ ᱛᱚ ᱟᱹᱞᱤᱧ ᱜᱮ ᱱᱚᱣᱟ ᱯᱟᱦᱴᱟ ᱠᱷᱚᱱ ᱱᱮᱦᱚᱨᱚᱜ ᱠᱟᱱᱟᱞᱤᱧ ᱞᱟᱦᱟᱨᱮ᱾ ᱟᱨ ᱛᱮᱦᱮᱧ ᱱᱚᱣᱟ ᱵᱷᱤᱰᱤᱭᱳ ᱞᱮ ᱵᱮᱱᱟᱣ ᱠᱮᱜᱼᱟ ᱱᱩᱠᱤᱱ ᱨᱟᱠᱮᱥ ᱵᱟᱹᱵᱩ ᱛᱟᱹᱠᱤᱱ, ᱟᱨ ᱱᱩᱠᱤᱱ ᱯᱷᱟᱱᱴᱩ ᱵᱟᱹᱵᱩ ᱛᱟᱹᱠᱤᱱ, ᱟᱵᱚᱨᱮᱱ ᱡᱟᱦᱟᱸ ᱨᱟᱠᱮᱥ ᱨᱟᱡᱽᱠᱩᱢᱟᱨ, ᱦᱮᱸ ᱥᱮ, ᱟᱨ ᱱᱩᱠᱤᱱ ᱫᱤᱯᱚᱠ ᱵᱟᱹᱵᱩ ᱛᱟᱹᱠᱤᱱ᱾ ᱛᱚ ᱛᱮᱦᱮᱧ ᱱᱚᱣᱟ ᱵᱷᱤᱰᱤᱭᱳ ᱞᱮ ᱵᱮᱱᱟᱣ ᱠᱮᱜᱼᱟ, ᱟᱹᱰᱤ ᱥᱚᱨᱴᱠᱟᱴ ᱵᱷᱤᱰᱤᱭᱳ᱾ ᱛᱚ ᱚᱱᱠᱟ ᱦᱟᱸᱜ ᱟᱯᱮ ᱠᱚ ᱛᱟᱞᱟᱨᱮ ᱱᱟᱥᱮᱱᱟᱜ ᱞᱮ ᱮᱱᱴᱟᱨᱴᱮᱱᱢᱮᱱᱴ ᱦᱚᱪᱚ ᱠᱮᱫ ᱯᱮᱭᱟ᱾ ᱛᱚ ᱴᱷᱤᱠ ᱜᱮᱭᱟ, ᱱᱚᱝᱠᱟ ᱜᱮ ᱟᱨᱦᱚᱸ ᱟᱜᱟᱢᱤ ᱫᱤᱱ ᱨᱮ ᱟᱨᱦᱚᱸ ᱱᱚᱝᱠᱟ ᱜᱮ ᱦᱟᱸᱜ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱞᱮ ᱥᱮᱴᱮᱨᱚᱜᱼᱟ᱾ ᱜᱤᱫᱽᱨᱟᱹ ᱠᱚ ᱵᱟᱠᱷᱨᱟ ᱛᱮ ᱢᱤᱫᱴᱟᱝ ᱠᱚᱢᱮᱰᱤ ᱵᱮᱱᱟᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛᱤ ᱪᱮᱱᱮᱞ ᱨᱮ ᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ, ᱟᱨ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧᱟ᱾ ᱛᱚ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱛᱟᱦᱮᱱ ᱠᱟᱱᱟ, ᱟᱞᱮ ᱯᱟᱦᱴᱟ ᱠᱷᱚᱱ ᱛᱟᱦᱮᱱ ᱠᱟᱱᱟ ᱢᱩᱪᱟᱹᱫ ᱡᱚᱦᱟᱨ᱾